ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱟ ᱦᱟᱸᱥᱫᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱟ ᱦᱟᱸᱥᱫᱟ᱾ ᱟᱢ ᱫᱚ ᱵᱟᱦᱟ ᱢᱟᱹᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱟ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱚᱪᱷᱤᱢ ᱮᱥᱤᱭᱟ ᱨᱮ ᱥᱩᱞᱩᱠ ᱛᱷᱟᱯᱚᱱ ᱫᱤᱥᱟᱹ ᱜᱟᱯᱟᱞᱢᱟᱨᱟᱣ ᱟᱨ ᱠᱩᱴᱱᱤᱛᱤ ᱪᱮᱛᱟᱱ ᱡᱳᱨᱮ ᱮᱢ ᱟᱠᱟᱫᱟ᱾ ᱯᱚᱪᱷᱤᱢ ᱮᱥᱤᱭᱟ ᱨᱮᱭᱟᱜ ᱦᱟᱞᱮᱱᱟᱜ ᱯᱚᱨᱤᱥᱛᱷᱤᱛᱤ ᱟᱨ ᱵᱷᱟᱨᱚᱛᱟᱜ ᱟᱹᱦᱤᱵᱷᱟᱹᱵᱤ ᱥᱚᱫᱚᱨ ᱚᱠᱛᱚ ᱩᱱᱤ ᱫᱚ ᱛᱮᱦᱮᱧ ᱨᱟᱡᱽᱡᱚ ᱥᱚᱵᱷᱟ ᱨᱮ ᱢᱮᱱ ᱟᱠᱟᱫᱼᱟ, ᱵᱷᱟᱨᱚᱛ ᱫᱚ ᱞᱟᱹᱲᱦᱟᱹᱭ ᱢᱩᱪᱟᱹᱫ ᱠᱟᱜ ᱟᱨ ᱦᱚᱨᱢᱩᱡᱽ ᱫᱟᱜ ᱰᱟᱦᱟᱨ ᱫᱚᱦᱲᱟ ᱛᱮ ᱠᱷᱩᱞᱟᱹᱣ ᱵᱟᱵᱚᱫ ᱛᱮᱱᱟᱜ ᱥᱟᱛᱟᱢ ᱫᱮᱥ ᱫᱤᱥᱚᱢ ᱢᱚᱦᱚᱞ ᱨᱮ ᱨᱟᱠᱟᱵ ᱟᱠᱟᱫᱼᱟ᱾ ᱯᱚᱪᱷᱤᱢ ᱮᱥᱤᱭᱟ ᱨᱮᱭᱟᱜ ᱦᱟᱞᱮᱱᱟᱜ ᱯᱚᱨᱤᱥᱛᱷᱤᱛᱤ ᱫᱚ 3 ᱦᱟᱯᱛᱟ ᱠᱷᱚᱱ ᱦᱚᱸ ᱵᱟᱹᱲᱛᱤ ᱚᱠᱛᱚ ᱫᱷᱩᱨᱤᱭᱟᱹ ᱪᱟᱞᱟᱜ ᱠᱟᱱᱟ ᱢᱮᱱᱛᱮ ᱦᱚᱸ ᱩᱱᱤ ᱫᱚ ᱜᱟᱹᱦᱤᱨ ᱵᱷᱟᱹᱵᱤᱛᱮ ᱥᱚᱫᱚᱨ ᱟᱠᱟᱫᱼᱟ᱾ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱛᱛᱚᱨ ᱵᱚᱝᱜᱚ ᱥᱟᱸᱜᱷᱟᱨ ᱛᱟᱞᱟᱛᱮ ᱟᱡᱟᱜ ᱵᱟᱪᱷᱱᱟᱱᱤ ᱯᱨᱚᱪᱟᱨ ᱮ ᱮᱦᱚᱵᱟ᱾ ᱢᱟᱱᱚᱛᱤᱭᱟᱹ ᱢᱚᱢᱚᱛᱟ ᱵᱮᱱᱟᱨᱡᱤ ᱜᱟᱯᱟ ᱱᱚᱠᱥᱟᱞᱵᱟᱲᱤ ᱱᱚᱱᱫᱚ ᱯᱨᱚᱥᱟᱫᱽ ᱵᱟᱞᱤᱠᱟ ᱵᱤᱫᱽᱫᱟᱞᱚᱭ ᱯᱩᱲᱤᱭᱟᱹ ᱨᱮ ᱵᱟᱪᱷᱱᱟᱱᱤ ᱡᱚᱢᱮᱞᱟ ᱨᱮ ᱵᱷᱟᱥᱚᱱᱟ᱾ ᱥᱟᱶ ᱥᱟᱶᱛᱮ ᱩᱱᱤ ᱫᱚ ᱰᱟᱵᱽᱜᱨᱟᱢ, ᱯᱷᱩᱞᱵᱟᱲᱤ, ᱢᱚᱭᱱᱟᱜᱩᱲᱤ ᱨᱮᱦᱚᱸᱭ ᱵᱷᱟᱥᱚᱱᱟ᱾ ᱱᱚᱣᱟ ᱯᱚᱱᱚᱛ ᱨᱮᱭᱟᱜ SIR ᱨᱮ ᱵᱤᱪᱟᱹᱨ ᱚᱫᱷᱤᱱ ᱥᱮ ᱮᱰᱡᱩᱰᱤᱠᱮᱥᱚᱱ ᱠᱷᱚᱱ ᱱᱤᱥᱯᱤᱛᱤ ᱟᱠᱟᱱ ᱵᱷᱳᱴᱟᱨ ᱠᱚᱣᱟᱜ ᱯᱩᱭᱞᱩ ᱥᱟᱯᱞᱤᱢᱮᱱᱴᱟᱨᱤ ᱞᱤᱥᱴ ᱥᱚᱫᱚᱨ ᱟᱠᱟᱱᱟ᱾ ᱵᱟᱪᱷᱚᱱ ᱠᱚᱢᱤᱥᱚᱱ ᱫᱚ ᱯᱟᱨᱚᱢᱮᱱ ᱛᱟᱞᱟ ᱧᱤᱫᱟᱹ ᱞᱟᱦᱟ ᱱᱚᱣᱟ ᱞᱤᱥᱴ ᱟᱠᱚᱣᱟᱜ ᱳᱭᱮᱵᱥᱟᱭᱤᱴ ᱨᱮᱠᱚ ᱥᱚᱫᱚᱨ ᱟᱠᱟᱫᱼᱟ᱾ ᱱᱤᱛ ᱦᱟᱹᱵᱤᱡ ᱛᱮ ᱡᱷᱚᱛᱚᱢ ᱨᱮ 29 ᱞᱟᱠᱷ ᱞᱮᱠᱟ ᱵᱷᱳᱴᱟᱨ ᱠᱚᱣᱟᱜ ᱟᱱᱟᱴ ᱥᱚᱦᱞᱮ ᱟᱠᱟᱱᱟ ᱢᱮᱱᱛᱮ ᱵᱟᱰᱟᱭ ᱟᱠᱟᱱᱟ᱾ ᱧᱩᱢ ᱛᱚᱨᱟ ᱞᱮᱠ ᱠᱟᱱᱟ, ᱯᱟᱨᱚᱢᱮᱱ ᱯᱷᱮᱵᱽᱨᱩᱣᱟᱨᱤ ᱪᱟᱸᱫᱚ 28 ᱢᱟᱹᱦᱤᱛ ᱵᱟᱪᱷᱚᱱ ᱠᱚᱢᱤᱥᱚᱱ ᱫᱚ ᱪᱩᱲᱟᱹᱣᱱᱟ ᱵᱷᱳᱴᱟᱨ ᱞᱤᱥᱴ ᱥᱚᱫᱚᱨ ᱞᱮᱫᱼᱟ᱾ ᱩᱱ ᱚᱠᱛᱮ 60 ᱞᱟᱠᱷ ᱠᱷᱚᱱ ᱦᱚᱸ ᱵᱟᱹᱲᱛᱤ ᱵᱷᱳᱴᱟᱨ ᱵᱤᱪᱟᱹᱨ ᱟᱣᱛᱟ ᱨᱮᱠᱚ ᱛᱟᱦᱮᱸ ᱠᱟᱱᱟ᱾ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱟᱜ ᱦᱩᱠᱩᱢ ᱞᱮᱠᱟᱛᱮ 705 ᱡᱚᱱᱟ ᱵᱤᱪᱟᱹᱨ ᱰᱤᱯᱟᱨᱴ ᱨᱮᱱ ᱚᱯᱷᱤᱥᱟᱨ ᱠᱚ ᱦᱚᱛᱮᱛᱮ ᱡᱷᱟᱹᱲᱟᱹᱭ ᱵᱟᱹᱪᱷᱟᱹᱭ ᱛᱟᱭᱚᱢ ᱠᱮᱨᱢᱮ ᱠᱮᱨᱢᱮ ᱛᱮ ᱚᱱᱟ ᱞᱤᱥᱴ ᱫᱚ ᱥᱚᱫᱚᱨᱚᱜᱼᱟ ᱢᱮᱱᱛᱮ ᱵᱟᱪᱷᱚᱱ ᱠᱚᱢᱤᱥᱚᱱᱮ ᱢᱮᱱ ᱟᱠᱟᱫᱼᱟ᱾ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱥᱟᱢᱟᱝ ᱨᱮ ᱫᱚᱦᱚ ᱠᱟᱛᱮ ᱯᱚᱱᱚᱛ ᱠᱚ ᱢᱩᱫᱽ ᱨᱮᱭᱟᱜ ᱥᱤᱢᱟᱹ ᱨᱮ ᱱᱚᱡᱚᱨᱫᱟᱨᱤ ᱡᱳᱨᱫᱟᱨ ᱠᱟᱜ ᱫᱤᱥᱟᱹ ᱵᱟᱪᱷᱚᱱ ᱠᱚᱢᱤᱥᱚᱱ ᱫᱚ ᱛᱮᱦᱮᱧ ᱢᱤᱫ ᱧᱩᱢᱟᱱᱟᱜ ᱫᱩᱯᱲᱩᱵ ᱮ ᱰᱟᱠᱮ ᱞᱮᱫᱼᱟ᱾ ᱯᱚᱪᱷᱤᱢ ᱵᱟᱝᱞᱟ, ᱟᱥᱟᱢ ᱥᱟᱶ ᱥᱟᱶᱛᱮ ᱯᱩᱲᱥᱤ ᱯᱚᱱᱚᱛ ᱵᱤᱦᱟᱨ, ᱡᱷᱟᱲᱠᱷᱚᱸᱰ, ᱩᱲᱤᱥᱥᱟ, ᱥᱤᱠᱤᱢ, ᱛᱨᱤᱯᱩᱨᱟ ᱥᱟᱶᱛᱮ ᱟᱭᱢᱟ ᱯᱚᱱᱚᱛ ᱨᱮᱱ ᱥᱤᱨᱟᱹ ᱥᱚᱪᱤᱵᱽ, ᱯᱩᱞᱤᱥ ᱯᱨᱚᱫᱷᱟᱱ ᱟᱨ ᱱᱚᱣᱟ ᱥᱟᱶ ᱡᱚᱯᱚᱲ ᱚᱯᱷᱤᱥᱟᱨ ᱠᱚᱦᱚᱸ ᱚᱱᱟ ᱫᱩᱯᱲᱩᱵ ᱨᱮᱠᱚ ᱥᱮᱞᱮᱫ ᱞᱮᱱᱟ᱾ ᱫᱩᱯᱲᱩᱵ ᱨᱮ ᱥᱤᱢᱟᱹ ᱱᱟᱠᱷᱟ ᱮᱞᱟᱠᱟ ᱨᱮ ᱡᱩᱢᱤᱫ ᱛᱮ ᱴᱚᱦᱚᱞ, ᱱᱟᱠᱟ ᱪᱮᱠᱤᱝ ᱡᱳᱨᱫᱟᱨ ᱠᱟᱜ ᱥᱟᱶᱛᱮ ᱰᱚᱜᱚᱨ ᱮᱯᱮᱢ ᱪᱟᱯᱟᱞ ᱪᱮᱛᱟᱱ ᱦᱚᱸ ᱵᱟᱹᱲᱛᱤ ᱡᱳᱨ ᱮᱢ ᱟᱠᱟᱱᱟ᱾ ᱱᱚᱣᱟ ᱯᱚᱱᱚᱛ ᱨᱮᱭᱟᱜ ᱫᱟᱨᱟᱭᱠᱟᱱ ᱵᱤᱫᱷᱟᱱ ᱥᱚᱵᱷᱟ ᱵᱟᱪᱷᱱᱟᱣ ᱥᱩᱜᱩᱲ, ᱥᱚᱦᱟᱲ ᱟᱨ ᱥᱩᱞᱩᱠ ᱱᱤᱨᱟᱹᱭ ᱛᱮ ᱥᱩᱥᱟᱹᱨ ᱫᱤᱥᱟᱹ ᱟᱨᱦᱚᱸ 300 ᱠᱳᱢᱯᱟᱱᱤ ᱠᱮᱱᱫᱨᱤᱭᱚ ᱯᱷᱟᱹᱫ ᱠᱚ ᱦᱤᱡᱩᱜ ᱠᱟᱱᱟ᱾ ᱵᱷᱳᱴᱟᱨ ᱠᱚᱣᱟᱜ ᱫᱤᱞ ᱫᱟᱲᱮ ᱵᱟᱲᱦᱟᱣ ᱥᱟᱶᱛᱮ ᱟᱹᱱ ᱛᱚᱯᱚᱞ ᱯᱚᱨᱤᱥᱛᱷᱤᱛᱤ ᱥᱟᱢᱵᱲᱟᱣ ᱨᱮ ᱫᱚᱦᱚ ᱫᱤᱥᱟᱹ ᱱᱮ ᱢᱩᱫᱽ ᱨᱮᱜᱮ 480 ᱠᱳᱢᱯᱟᱱᱤ ᱠᱮᱱᱫᱨᱤᱭᱚ ᱯᱷᱟᱹᱫ ᱱᱚᱣᱟ ᱯᱚᱱᱚᱛ ᱨᱮ ᱛᱟᱬᱟ ᱟᱠᱟᱫ ᱠᱚᱣᱟ᱾ ᱞᱟᱹᱭ ᱛᱚᱨᱟ ᱞᱮᱠ ᱠᱟᱱᱟ, ᱱᱩᱠᱩ 300 ᱠᱳᱢᱯᱟᱱᱤ ᱠᱮᱱᱫᱨᱤᱭᱚ ᱯᱷᱟᱹᱫ ᱱᱚᱣᱟ ᱯᱚᱱᱚᱛ ᱛᱮᱠᱚ ᱦᱮᱡ ᱞᱮᱱᱠᱷᱟᱱ ᱯᱚᱱᱚᱛ ᱨᱮ ᱠᱮᱱᱫᱨᱤᱭᱚ ᱯᱷᱟᱹᱫᱟᱜ ᱞᱮᱠᱷᱟ ᱫᱚ ᱡᱷᱚᱛᱚᱢ ᱨᱮ 780 ᱠᱳᱢᱯᱟᱱᱤ ᱦᱩᱭᱩᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱪᱟᱸᱫᱚ ᱫᱟᱨᱟᱭᱠᱟᱱ 29 ᱢᱟᱹᱦᱤᱛ ᱥᱤᱸᱜᱮ ᱢᱟᱦᱟ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱫᱮᱥ ᱵᱤᱫᱮᱥ ᱨᱮᱱ ᱢᱟᱱᱣᱟ ᱠᱚ ᱥᱟᱶ ᱟᱡᱟᱜ ᱪᱤᱱᱛᱟᱹ ᱵᱷᱟᱵᱽᱱᱟᱭ ᱦᱟᱹᱴᱤᱧ ᱡᱚᱝᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱨᱮᱜᱮ ᱵᱮᱲᱟ 11 ᱴᱟᱲᱟᱝ ᱠᱷᱚᱱ ᱱᱚᱣᱟ ᱫᱚ ᱟᱸᱡᱚᱢᱚᱜᱼᱟ᱾ ᱢᱟᱨᱟᱝ ᱢᱚᱱᱛᱨᱤ ᱢᱟᱱᱚᱛᱟᱱ ᱢᱳᱫᱤᱭᱟᱜ ᱱᱚᱣᱟ ᱫᱚ 132 ᱟᱱᱟᱜ ᱪᱟᱸᱫᱚᱠᱤᱭᱟᱹ ᱵᱮᱛᱟᱨ ᱟᱠᱷᱲᱟ᱾ ᱚᱞ ᱤᱱᱰᱤᱭᱟ ᱡᱚᱱᱚ ᱚᱫᱷᱤᱠᱟᱨ ᱥᱩᱨᱚᱠᱠᱷᱟ ᱠᱚᱢᱤᱴᱤ, AIJASC ᱨᱮᱭᱟᱜ ᱯᱚᱪᱷᱤᱢ ᱵᱟᱝᱞᱟ ᱯᱚᱱᱚᱛ ᱠᱚᱢᱤᱴᱤ ᱯᱟᱦᱴᱟ ᱠᱷᱚᱱ ᱢᱤᱫ ᱢᱟᱬᱛᱮ ᱫᱚᱞ ᱛᱮᱦᱮᱧ ᱞᱳᱠ ᱵᱷᱚᱵᱚᱱ ᱨᱮ ᱥᱮᱱ ᱠᱟᱛᱮ ᱯᱚᱱᱚᱛ ᱜᱚᱢᱠᱮ ᱢᱟᱱᱚᱛᱟᱱ ᱟᱨ ᱮᱱ ᱨᱚᱵᱤᱭᱟᱜ ᱛᱤᱨᱮ ᱢᱤᱫ ᱢᱮᱢᱳᱨᱮᱱᱰᱟᱢ ᱠᱚ ᱪᱟᱞ ᱟᱫᱮᱭᱟ᱾ ᱢᱮᱢᱳᱨᱮᱱᱰᱟᱢ ᱨᱮ ᱟᱭᱢᱟ ᱫᱟᱹᱵᱤ ᱠᱚ ᱢᱩᱫᱽᱨᱮ ᱢᱩᱲ ᱫᱟᱹᱵᱤ ᱠᱚᱫᱚ ᱠᱟᱱᱟ, ᱯᱳᱭᱞᱳ, ᱩᱥᱟᱹᱨᱟ ᱩᱨᱱᱤ ᱫᱷᱚᱝᱥᱚ ᱵᱚᱱᱫᱚᱜ ᱢᱟ, ᱡᱟᱦᱟᱸᱛᱮ ᱯᱚᱨᱤᱵᱮᱥ ᱨᱮᱭᱟᱜ ᱥᱟᱹᱢᱞᱟᱹᱫ ᱵᱩᱡᱟᱹᱭ ᱛᱟᱦᱮᱱᱟ᱾ ᱫᱚᱥᱟᱨ, ᱩᱨᱱᱤ ᱨᱩᱠᱷᱤᱭᱟᱹ ᱧᱩᱛᱩᱢ ᱛᱮ ᱟᱹᱫᱤᱵᱟᱹᱥᱤ, ᱵᱚᱱᱚᱵᱟᱥᱤ ᱟᱨ ᱨᱮᱸᱜᱮᱡ ᱱᱟᱪᱟᱨ ᱢᱟᱱᱣᱟ ᱠᱚ ᱦᱟᱥᱟ ᱡᱩᱢᱤ ᱨᱮᱡ ᱵᱚᱱᱫᱚᱜ ᱢᱟ᱾ ᱛᱮᱥᱟᱨ, ᱩᱨᱱᱤ ᱨᱩᱠᱷᱤᱭᱟᱹ ᱥᱩᱫᱷᱨᱟᱹᱣᱱᱤ ᱟᱹᱱ 2023 ᱟᱨ ᱩᱨᱱᱤ ᱨᱩᱠᱷᱤᱭᱟᱹ ᱵᱤᱫᱷᱤ 2022 ᱩᱥᱟᱹᱨᱟ ᱛᱩᱞᱟᱹᱣ ᱨᱩᱣᱟᱹᱲ ᱦᱩᱭᱩᱜ ᱢᱟ᱾ ᱯᱩᱱᱟᱜ, ᱩᱨᱱᱤ ᱟᱹᱭᱫᱟᱹᱨ ᱟᱹᱱ ᱯᱷᱚᱨᱮᱥᱴ ᱨᱟᱭᱤᱴᱥ ᱮᱠᱴ 2006 ᱯᱩᱨᱟᱹ ᱞᱟᱹᱜᱩᱜ ᱢᱟ᱾ ᱢᱚᱬᱮᱭᱟᱜ ᱥᱮ ᱢᱩᱪᱟᱹᱫ ᱫᱟᱹᱵᱤ ᱫᱚ ᱡᱤᱵᱠᱟᱹ, ᱜᱤᱨᱟᱹᱵᱟᱹᱥᱤ ᱟᱨ ᱞᱟᱠᱪᱟᱨ ᱪᱟᱨᱪᱟᱣ ᱥᱟᱶᱛᱮ ᱡᱩᱫᱟᱹ ᱡᱩᱫᱟᱹ ᱞᱟᱹᱠᱛᱤ ᱨᱮ ᱟᱹᱫᱤᱵᱟᱹᱥᱤ, ᱨᱮᱸᱜᱮᱡ ᱱᱟᱪᱟᱨ ᱟᱨ ᱵᱚᱱᱚᱵᱟᱥᱤ ᱢᱟᱱᱣᱟ ᱠᱚ ᱩᱨᱱᱤ ᱨᱮ ᱵᱚᱞᱚᱱ ᱨᱮᱭᱟᱜ ᱟᱹᱭᱫᱟᱹᱨ ᱨᱮᱡ ᱵᱟᱝ ᱜᱟᱱᱚᱜᱼᱟ ᱮᱢᱟᱱ᱾ ᱯᱚᱪᱷᱤᱢ ᱵᱟᱝᱞᱟ ᱨᱮᱱ ᱯᱚᱱᱚᱛ ᱜᱚᱢᱠᱮ ᱢᱟᱱᱚᱛᱟᱱ ᱟᱨ ᱮᱱ ᱨᱚᱵᱤᱭᱟᱜ ᱛᱤᱨᱮ ᱢᱮᱢᱳᱨᱮᱱᱰᱟᱢ ᱪᱟᱞ ᱚᱠᱛᱮ ᱢᱟᱬᱛᱮ ᱫᱚᱞ ᱨᱮ ᱯᱚᱱᱚᱛ ᱠᱚᱢᱤᱴᱤ ᱨᱮᱱ ᱯᱟᱨᱥᱮᱛ ᱢᱟᱱᱚᱛᱟᱱ ᱯᱚᱨᱤᱢᱚᱞ ᱦᱟᱸᱥᱫᱟ, ᱡᱚᱜᱽ ᱯᱟᱨᱥᱮᱛ ᱢᱟᱱᱚᱛᱟᱱ ᱱᱮᱯᱟᱞ ᱥᱤᱝ, ᱡᱚᱜᱽ ᱥᱩᱛᱨᱮᱛ ᱯᱨᱚᱯᱷᱮᱥᱟᱨ ᱢᱟᱱᱚᱛᱤᱭᱟᱹ ᱠᱚᱵᱤᱛᱟ ᱦᱟᱸᱥᱫᱟ, ᱴᱨᱮᱡᱟᱨᱟᱨ ᱢᱟᱱᱚᱛᱟᱱ ᱪᱤᱛᱛᱚᱨᱚᱧᱡᱚᱱ ᱢᱟᱹᱡᱷᱤ ᱟᱨ ᱠᱟᱹᱢᱤ ᱪᱟᱪᱞᱟᱣ ᱠᱚᱢᱤᱴᱤ ᱨᱮᱱ ᱥᱚᱦᱮᱫ ᱢᱟᱱᱚᱛᱟᱱ ᱥᱚᱛᱛᱚ ᱪᱚᱨᱚᱱ ᱥᱚᱨᱫᱟᱨ ᱮᱢᱟᱱ ᱠᱚ ᱛᱟᱦᱮᱸ ᱠᱟᱱᱟ᱾ ᱯᱚᱪᱷᱤᱢ ᱵᱟᱝᱞᱟ ᱯᱚᱱᱚᱛ ᱠᱚᱢᱤᱴᱤ ᱨᱮᱱ ᱯᱟᱨᱥᱮᱛ ᱢᱟᱱᱚᱛᱟᱱ ᱯᱚᱨᱤᱢᱚᱞ ᱦᱟᱸᱥᱫᱟ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱛᱮᱦᱮᱧ ᱫᱚ ᱡᱮᱜᱮᱛᱟᱹᱨᱤ ᱴᱤᱵᱤ ᱥᱮ ᱡᱚᱠᱠᱷᱟ ᱟᱡᱟᱨ ᱡᱟᱸᱜᱮ ᱫᱟᱨᱟᱢ ᱢᱟᱦᱟ᱾ ᱢᱟᱭᱠᱳᱵᱮᱠᱴᱮᱨᱤᱭᱟᱢ ᱴᱤᱭᱩᱵᱟᱨᱠᱤᱭᱩᱞᱳᱥᱤᱥ ᱛᱤᱡᱩ ᱫᱟᱨᱟᱭ ᱛᱮ ᱱᱚᱣᱟ ᱟᱡᱟᱨ ᱵᱟᱵᱚᱛ ᱛᱮ ᱢᱟᱱᱣᱟ ᱠᱚ ᱢᱩᱫᱽᱨᱮ ᱪᱮᱸᱜᱷᱟᱣᱱᱟ ᱵᱟᱲᱦᱟᱣ ᱫᱤᱥᱟᱹ 24 ᱢᱟᱨᱪ ᱢᱮᱱᱫᱚ ᱛᱮᱦᱮᱧᱟᱜ ᱢᱟᱦᱟ ᱫᱚ ᱢᱟᱱᱟᱣᱼᱟ᱾ ᱱᱟᱯᱟᱭ ᱦᱚᱭ ᱦᱤᱸᱥᱤᱫ ᱟᱨ ᱵᱚᱝᱜᱳᱯᱚᱥᱟᱜᱚᱨ ᱠᱷᱚᱱ ᱟᱹᱰᱤ ᱵᱟᱹᱲᱛᱤ ᱫᱟᱜ ᱦᱚᱭ ᱵᱚᱞᱚ ᱟᱠᱟᱱ ᱠᱟᱨᱚᱱ ᱛᱮ ᱩᱛᱛᱚᱨ ᱵᱚᱝᱜᱚ ᱨᱮ ᱛᱮᱦᱮᱧ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱨᱮᱱᱟᱜ ᱟᱸᱥ ᱦᱮᱱᱟᱜᱼᱟ᱾ ᱩᱛᱛᱚᱨ ᱨᱮᱭᱟᱜ ᱡᱷᱚᱛᱚᱢ ᱡᱮᱞᱟ ᱨᱮᱜᱮ ᱦᱟᱫᱟᱨ ᱦᱚᱭ ᱥᱟᱶᱛᱮ ᱦᱩᱰᱩᱨ ᱵᱤᱡᱽᱞᱤ ᱟᱛᱮ ᱡᱷᱚᱢᱚᱨ ᱡᱟᱹᱲᱤ ᱨᱮᱭᱟᱜ ᱠᱚᱢᱚᱞᱟ ᱥᱚᱱᱛᱚᱨ ᱵᱟᱨᱛᱮ ᱡᱟᱹᱨᱤ ᱟᱠᱟᱱᱟ᱾ ᱱᱚᱛᱮ ᱫᱚᱠᱷᱤᱱ ᱱᱟᱠᱷᱟ ᱨᱮ ᱜᱟᱯᱟ ᱟᱨ ᱢᱮᱭᱟᱝ ᱚᱱᱠᱟ ᱫᱟᱜ ᱡᱟᱹᱲᱤ ᱨᱮᱱᱟᱜ ᱟᱸᱥ ᱵᱟᱹᱱᱩᱜ ᱟᱱ ᱨᱮᱦᱚᱸ, ᱮᱸᱫᱽᱨᱟᱭ ᱢᱮᱱᱫᱚ ᱡᱟᱹᱨᱩᱢ ᱢᱟᱦᱟ ᱠᱷᱚᱱ ᱫᱚ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱜᱟᱢ ᱟᱵᱷᱟᱥ ᱦᱮᱱᱟᱜᱼᱟ᱾ ᱟᱞᱤᱯᱩᱨ ᱨᱮ ᱛᱮᱦᱮᱧ ᱡᱚᱛᱚᱢ ᱠᱷᱚᱱ ᱠᱚᱢ ᱮᱞᱟᱝ ᱡᱚᱠᱷᱟ 23.4 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱠᱷᱚᱱ ᱱᱟᱥᱮ ᱠᱚᱢ ᱢᱮᱱᱛᱮ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲ ᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲ ᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱟᱹᱰᱤ ᱜᱮ ᱪᱚᱝ ᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱟᱹᱰᱤ ᱜᱮ ᱪᱚᱝ ᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱢᱟᱹᱱᱢᱤ ᱥᱟᱹᱜᱟᱹᱭ ᱫᱚᱦᱚᱭᱟᱭ ᱯᱟᱨᱪᱟ ᱯᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱟᱨᱪᱟ ᱯᱟᱨᱪᱤ ᱫᱚ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱴᱤᱵᱤ ᱟᱡᱟᱨ ᱵᱟᱵᱚᱛ ᱛᱷᱩᱛᱤ, ᱛᱷᱩᱛᱤᱭᱮᱫᱟᱭ ᱰᱟᱠᱛᱟᱨ ᱥᱳᱢᱱᱟᱛᱷ ᱢᱩᱨᱢᱩ᱾ ᱢᱟᱲᱟᱝ ᱫᱚᱵᱚᱱ ᱵᱟᱲᱟᱭ ᱞᱮᱜᱮ ᱴᱤᱵᱤ ᱟᱡᱟᱨ ᱫᱚ ᱪᱮᱫ ᱠᱟᱱᱟ᱾ ᱴᱤᱵᱤ ᱟᱡᱟᱨ ᱫᱚ ᱟᱹᱰᱤ ᱯᱟᱹᱦᱤᱞ ᱠᱷᱚᱱ ᱜᱮ, ᱵᱤᱥᱮᱥ ᱠᱟᱨᱛᱮ ᱟᱵᱚ ᱟᱹᱫᱤᱵᱟᱹᱥᱤ ᱢᱩᱫᱽᱨᱮ ᱵᱮᱥᱤ ᱠᱟᱨᱛᱮ ᱧᱮᱞ ᱧᱟᱢᱚᱜᱼᱟ᱾ 1882 ᱥᱟᱞ ᱨᱮ ᱨᱚᱵᱟᱨᱴ ᱠᱚᱠ ᱢᱮᱱᱛᱮ ᱡᱟᱨᱢᱟᱱᱤ ᱰᱟᱠᱛᱟᱨ ᱱᱚᱣᱟ ᱴᱤᱵᱤ ᱵᱮᱠᱴᱮᱨᱤᱭᱟ ᱟᱵᱤᱥᱠᱟᱨ ᱟᱠᱟᱫᱟᱭ᱾ ᱩᱱᱤᱭᱟᱜ ᱧᱩᱛᱩᱢ ᱛᱮᱜᱮ ᱱᱚᱣᱟ ᱟᱡᱟᱨ ᱫᱚ ᱠᱚᱠᱥ ᱰᱤᱡᱤᱡᱽ ᱥᱮ ᱟᱡᱟᱨ ᱠᱚ ᱢᱮᱛᱟᱜᱼᱟ᱾ ᱵᱷᱟᱨᱚᱛ ᱫᱤᱥᱚᱢ ᱨᱮ 195 ᱦᱚᱲ ᱯᱨᱚᱛᱤ ᱞᱟᱠᱷ ᱨᱮ ᱴᱤᱵᱤ ᱟᱡᱟᱨ ᱛᱮᱠᱚ ᱨᱩᱣᱟᱹᱜ ᱠᱟᱱᱟ᱾ ᱢᱟᱲᱟᱝ ᱛᱮ ᱡᱟᱦᱟᱸ ᱫᱚ 237 ᱦᱚᱲ ᱠᱚ ᱛᱟᱦᱮᱸ ᱠᱟᱱᱟ᱾ 27 ᱞᱟᱠᱷ ᱠᱷᱚᱱ ᱦᱚᱸ ᱵᱮᱥᱤ ᱴᱤᱵᱤ ᱨᱩᱜᱤ ᱵᱷᱟᱨᱚᱛ ᱫᱤᱥᱚᱢ ᱨᱮ ᱧᱮᱞᱚᱜ ᱠᱟᱱᱟ ᱠᱚ᱾ ᱱᱤᱛᱚᱜ ᱵᱚᱱ ᱵᱟᱲᱟᱭ ᱞᱮᱜᱮ ᱴᱤᱵᱤ ᱨᱩᱣᱟᱹ ᱫᱚ ᱪᱤᱠᱟᱹᱛᱮ ᱦᱩᱭᱩᱜᱼᱟ᱾ ᱴᱤᱵᱤ ᱟᱡᱟᱨ ᱛᱮ ᱨᱩᱣᱟᱹ ᱨᱩᱜᱤ ᱡᱚᱠᱷᱚᱱ ᱠᱷᱩᱵ ᱟᱹᱪᱷᱤᱢᱟᱭ ᱥᱮ ᱡᱳᱨᱛᱮ ᱨᱚᱲᱟᱭ, ᱩᱱ ᱥᱚᱢᱚᱭ ᱴᱤᱵᱤ ᱥᱮ ᱴᱤᱭᱩᱵᱟᱨᱠᱩᱞᱳᱥᱤᱥ ᱢᱟᱭᱠᱳᱵᱮᱠᱴᱮᱨᱤᱭᱟᱢ ᱡᱟᱦᱟᱸ ᱵᱮᱠᱴᱮᱨᱤᱭᱟ, ᱚᱱᱟ ᱫᱚ ᱨᱩᱜᱤᱭᱟᱜ ᱢᱚᱪᱟ ᱠᱷᱚᱱ ᱚᱰᱚᱠ ᱠᱟᱛᱮ ᱦᱚᱭ ᱨᱮ ᱢᱮᱥᱟᱜᱼᱟ᱾ ᱚᱱᱟ ᱡᱩᱫᱤ ᱡᱟᱦᱟᱸᱭ ᱦᱚᱲ ᱥᱟᱶᱦᱮᱫ ᱛᱮ ᱦᱟᱛᱟᱣᱟᱭ ᱥᱮ ᱵᱷᱤᱛᱤᱨ ᱨᱮ ᱵᱚᱞᱚᱱ ᱛᱟᱭᱟ, ᱛᱟᱦᱞᱮ ᱩᱱᱤ ᱦᱚᱲ ᱫᱚ ᱴᱤᱵᱤ ᱨᱩᱣᱟᱹ ᱛᱮ ᱨᱩᱣᱟᱹᱜᱼᱟᱭ᱾ ᱴᱤᱵᱤ ᱨᱩᱣᱟᱹ ᱫᱚ ᱯᱨᱚᱛᱷᱚᱢ ᱨᱮ ᱯᱷᱩᱥᱯᱷᱩᱥ ᱨᱮ ᱦᱩᱭᱩᱜᱼᱟ, ᱛᱟᱨᱯᱚᱨᱮ ᱚᱱᱟ ᱫᱚ ᱦᱚᱲᱢᱚ ᱨᱮᱱᱟᱜ ᱮᱴᱟᱜ ᱡᱟᱭᱜᱟ ᱨᱮ ᱯᱟᱨᱪᱟᱜᱼᱟ᱾ ᱴᱤᱵᱤ ᱫᱚ ᱦᱚᱲᱢᱚ ᱨᱮᱱᱟᱜ ᱜᱚᱴᱟ ᱚᱝᱜᱚ ᱨᱮᱜᱮ ᱦᱩᱭ ᱫᱟᱲᱮᱭᱟᱜᱼᱟ, ᱡᱮᱢᱚᱱ ᱵᱨᱮᱱ ᱨᱮ, ᱜᱞᱮᱱᱰ ᱨᱮ, ᱯᱷᱩᱥᱯᱷᱩᱥ, pleura, liver, heart, kidney, bones, joints, uterus, ovary, skin, thyroid gland, ᱜᱚᱴᱟ ᱜᱮ ᱦᱩᱭ ᱨᱮᱱᱟᱜ ᱥᱚᱢᱵᱷᱚᱵᱚᱱᱟ ᱢᱮᱱᱟᱜᱼᱟ᱾ ᱱᱚᱣᱟ ᱴᱤᱵᱤ ᱟᱡᱟᱨ ᱟᱠᱨᱟᱱᱛᱚ ᱟᱠᱟᱱᱟᱭ, ᱱᱚᱣᱟ ᱫᱚ ᱪᱤᱠᱟᱹ ᱛᱮᱵᱚᱱ ᱵᱩᱡᱟ? ᱡᱟᱦᱟᱸᱭ 2 ᱠᱷᱚᱱ 3 ᱥᱚᱯᱛᱟᱦᱚ ᱥᱮ ᱟᱨᱚ ᱵᱮᱥᱤ ᱫᱤᱱ ᱠᱷᱩᱜᱟᱭ, ᱠᱷᱩᱜ ᱠᱷᱩᱜ ᱛᱮ ᱢᱟᱭᱟᱢ ᱠᱚ ᱚᱰᱚᱠᱚᱜ ᱛᱟᱭᱟ, ᱠᱷᱩᱜ ᱜᱮ ᱵᱟᱝ ᱪᱟᱵᱟᱜ ᱛᱟᱭᱟ, ᱥᱮ ᱢᱟᱭᱟᱝ ᱜᱮ ᱠᱷᱩᱜᱟᱭ, ᱠᱚᱲᱟᱢ ᱦᱟᱹᱥᱩᱭᱮᱭᱟ, ᱳᱡᱚᱱ ᱠᱚᱦᱚᱸ ᱫᱚᱢᱮ ᱠᱚᱢᱚᱜ ᱛᱟᱭᱟ, ᱫᱚᱢᱮ ᱫᱩᱨᱵᱚᱞᱮ ᱵᱩᱡᱷᱟᱹᱣᱟᱭ, ᱡᱚᱢ ᱠᱚ ᱴᱷᱤᱠ ᱢᱚᱛᱚ ᱵᱟᱭ ᱡᱚᱢ ᱫᱟᱲᱮᱭᱟᱜᱼᱟ, ᱜᱩᱢᱟᱹ ᱜᱩᱢᱟᱹ ᱨᱩᱣᱟᱹᱜᱼᱟᱭ, ᱧᱤᱫᱟᱹ ᱡᱟᱹᱯᱤᱫ ᱥᱚᱢᱚᱭ ᱫᱚᱢᱮ ᱩᱫᱽᱜᱟᱹᱨᱚᱜᱼᱟᱭ, ᱥᱟᱥ ᱠᱚᱥᱴᱚ ᱦᱩᱭᱩᱜ ᱛᱟᱭᱟ, ᱛᱚᱵᱮ ᱵᱩᱡᱽ ᱫᱟᱲᱮᱭᱟᱜᱼᱟ ᱵᱚᱱ ᱡᱮ ᱱᱩᱭ ᱫᱚ ᱴᱤᱵᱤ ᱨᱩᱜᱤ ᱦᱩᱭ ᱨᱮᱱᱟᱜ ᱥᱚᱢᱵᱷᱚᱵᱚᱱᱟ ᱢᱮᱱᱟᱜ ᱛᱟᱭᱟ᱾ ᱟᱨ ᱡᱩᱫᱤ ᱜᱞᱮᱱᱰ ᱨᱮ ᱡᱩᱫᱤ ᱴᱤᱵᱤ ᱦᱩᱭᱩᱜ ᱠᱷᱟᱱ, ᱛᱟᱦᱞᱮ ᱦᱚᱴᱚᱜ ᱨᱮᱦᱚᱸ ᱯᱷᱩᱞᱟᱹᱣ ᱫᱟᱲᱮᱭᱟᱜ ᱛᱟᱭᱟ᱾ ᱱᱚᱝᱠᱟ ᱡᱩᱫᱤ ᱨᱩᱜᱤ ᱵᱚᱱ ᱧᱟᱢ ᱠᱚᱣᱟ, ᱛᱟᱦᱞᱮ ᱵᱩᱡᱟᱵᱚᱱ ᱡᱮ ᱱᱩᱭ ᱫᱚ ᱴᱤᱵᱤ ᱦᱩᱭ ᱨᱮᱱᱟᱜ ᱥᱚᱢᱵᱷᱚᱵᱚᱱᱟ ᱢᱮᱱᱟᱜ ᱛᱟᱭᱟ᱾ ᱟᱫᱚ ᱱᱚᱝᱠᱟ ᱡᱩᱫᱤ ᱥᱟᱭᱤᱱ ᱥᱤᱢᱴᱚᱢ ᱡᱩᱫᱤ ᱵᱚᱱ ᱧᱮᱞᱟ, ᱛᱟᱦᱞᱮ ᱱᱩᱭ ᱫᱚ ᱞᱚᱜᱚᱱ ᱜᱮ ᱰᱟᱠᱛᱟᱨ ᱴᱷᱮᱱ ᱤᱫᱤ ᱦᱩᱭᱩᱜᱼᱟ᱾ ᱟᱵᱚ ᱫᱤᱥᱚᱢ ᱡᱟᱠᱟᱛ ᱥᱮ ᱯᱚᱥᱪᱤᱢ ᱵᱟᱝᱞᱟ ᱨᱮ ᱡᱷᱚᱛᱚ ᱦᱩᱰᱤᱧ ᱠᱷᱚᱱ ᱢᱟᱨᱟᱝ ᱦᱚᱥᱯᱤᱴᱟᱞ ᱜᱚᱴᱟ ᱜᱮ ᱠᱤᱱᱛᱩ ᱵᱤᱱᱟᱹ ᱯᱩᱭᱥᱟᱹᱛᱮ ᱴᱤᱵᱤ ᱟᱡᱟᱨ ᱨᱮᱱᱟᱜ ᱰᱟᱭᱜᱚᱱᱳᱥᱤᱥ ᱟᱨ ᱴᱨᱤᱴᱢᱮᱱᱴ ᱡᱷᱚᱛᱚ ᱨᱮᱱᱟᱜ ᱵᱮᱵᱚᱥᱛᱷᱟ ᱢᱮᱱᱟᱜᱼᱟ᱾ ᱥᱚᱨᱠᱟᱨᱤ ᱦᱟᱥᱯᱟᱛᱟᱞ ᱨᱮ ᱪᱟᱞᱟᱣ ᱞᱮᱱᱠᱷᱟᱱ ᱴᱤᱵᱤ ᱟᱡᱟᱨ ᱨᱮᱱᱟᱜ ᱰᱟᱭᱜᱚᱱᱳᱥᱤᱥ ᱟᱨ ᱱᱟᱱᱟ ᱦᱩᱱᱟᱹᱨ ᱡᱟᱦᱟᱸ ᱴᱮᱥᱴ, ᱡᱷᱚᱛᱚ ᱵᱮᱵᱚᱥᱛᱷᱟ ᱜᱮ ᱢᱮᱱᱟᱜᱼᱟ᱾ ᱴᱤᱵᱤ ᱟᱡᱟᱨ ᱫᱚ ᱪᱮᱫ ᱪᱮᱫ ᱚᱵᱚᱥᱛᱷᱟ ᱨᱮ ᱵᱟᱹᱲᱛᱤ ᱫᱟᱲᱮᱭᱟᱜᱼᱟ, ᱚᱱᱟ ᱜᱮᱵᱚᱱ ᱵᱟᱲᱟᱭ ᱞᱮᱜᱮ᱾ ᱟᱱᱰᱟᱨ ᱱᱤᱭᱩᱴᱨᱤᱥᱚᱱ, ᱢᱟᱱᱮ ᱡᱟᱦᱟᱸᱭ ᱠᱚ ᱴᱷᱤᱠ ᱢᱚᱛᱚ ᱵᱟᱠᱚ ᱡᱚᱢᱟ ᱥᱮ ᱴᱷᱤᱠ ᱢᱚᱛᱚ ᱵᱟᱠᱚ ᱡᱚᱢ ᱫᱟᱲᱮᱭᱟᱜᱼᱟ, ᱦᱟᱺᱰᱤ ᱯᱟᱹᱣᱨᱟᱹ, ᱯᱩᱸᱜᱤ ᱧᱩ, ᱱᱚᱣᱟ ᱠᱚ ᱨᱮᱱᱟᱜ ᱦᱮᱣᱟ ᱥᱮ ᱱᱮᱥᱟ ᱢᱮᱱᱟᱜᱼᱟ, ᱩᱱᱠᱩᱣᱟᱜ ᱠᱤᱱᱛᱩ ᱴᱤᱵᱤ ᱦᱩᱭ ᱨᱮᱱᱟᱜ ᱥᱚᱢᱵᱷᱚᱵᱚᱱᱟ ᱵᱮᱥᱤ ᱢᱮᱱᱟᱜ ᱛᱟᱠᱚᱣᱟ᱾ ᱡᱟᱦᱟᱸᱭ ᱠᱚ ᱟᱹᱰᱤ ᱫᱤᱱ ᱥᱩᱜᱟᱨ ᱯᱨᱮᱥᱟᱨ ᱢᱮᱱᱟᱜ ᱛᱟᱠᱚᱣᱟ, ᱢᱮᱱᱠᱷᱟᱱ ᱨᱟᱱ ᱠᱚ ᱴᱷᱤᱠ ᱢᱚᱛᱚ ᱵᱟᱠᱚ ᱡᱚᱢᱟ, ᱩᱱᱠᱩ ᱠᱤᱱᱛᱩ ᱴᱤᱵᱤ ᱦᱩᱭ ᱨᱮᱱᱟᱜ ᱥᱚᱢᱵᱷᱚᱵᱚᱱᱟ ᱢᱮᱱᱟᱜ ᱛᱟᱠᱚᱣᱟ᱾ ᱚᱲᱟᱜ ᱠᱚᱨᱮ ᱡᱩᱫᱤ ᱫᱩᱣᱟᱹᱨ ᱡᱟᱱᱞᱟ ᱠᱚ ᱴᱷᱤᱠ ᱢᱚᱛᱚ ᱵᱟᱝ ᱛᱟᱦᱮᱱ ᱠᱷᱟᱱ, ᱛᱟᱦᱚᱞᱮ ᱠᱤᱱᱛᱩ ᱱᱚᱣᱟ ᱟᱡᱟᱨ ᱦᱩᱭ ᱨᱮᱱᱟᱜ ᱥᱚᱢᱵᱷᱚᱵᱚᱱᱟ ᱵᱮᱥᱤ ᱢᱮᱱᱟᱜᱼᱟ᱾ ᱡᱟᱦᱟᱸᱭ ᱠᱚ ᱟᱹᱰᱤ ᱵᱚᱭᱚᱥᱠᱚ ᱦᱚᱲ ᱡᱟᱦᱟᱸᱭ ᱢᱮᱱᱟᱜ ᱠᱚᱣᱟ, ᱩᱱᱠᱩ ᱢᱩᱫᱽᱨᱮ ᱠᱤᱱᱛᱩ ᱴᱤᱵᱤ ᱟᱡᱟᱨ ᱵᱮᱥᱤ ᱧᱮᱞᱚᱜᱼᱟ᱾ ᱡᱟᱦᱟᱸᱭ ᱠᱚ ᱥᱴᱮᱨᱚᱭᱮᱰ ᱡᱟᱛᱤᱭᱚ ᱨᱟᱱ ᱠᱚ ᱡᱟᱹᱥᱛᱤ ᱠᱚ ᱵᱮᱵᱚᱦᱟᱨᱟ ᱥᱮ ᱡᱚᱢᱟ ᱠᱚ, ᱩᱱᱠᱩ ᱠᱤᱱᱛᱩ ᱱᱚᱣᱟ ᱟᱡᱟᱨ ᱦᱩᱭ ᱨᱮᱱᱟᱜ ᱥᱚᱢᱵᱷᱚᱵᱚᱱᱟ ᱢᱮᱱᱟᱜ ᱛᱟᱠᱚᱣᱟ᱾ ᱢᱤᱫᱴᱟᱝ ᱦᱩᱰᱤᱧ ᱚᱲᱟᱜ ᱨᱮ ᱟᱹᱰᱤ ᱦᱚᱲ ᱢᱤᱫ ᱥᱟᱶᱛᱮ ᱛᱟᱦᱮᱸ ᱞᱮᱱᱠᱷᱟᱱ ᱦᱚᱸ ᱱᱚᱣᱟ ᱟᱡᱟᱨ ᱦᱩᱭ ᱨᱮᱱᱟᱜ ᱥᱚᱢᱵᱷᱚᱵᱚᱱᱟ ᱢᱮᱱᱟᱜᱼᱟ᱾ ᱡᱟᱦᱟᱸᱭ ᱠᱚ ᱠᱮᱱᱥᱟᱨ ᱥᱮ HIV positive patient ᱢᱮᱱᱟᱜ ᱠᱚᱣᱟ, ᱩᱱᱠᱩ ᱢᱩᱫᱽ ᱨᱮᱦᱚᱸ ᱠᱤᱱᱛᱩ ᱴᱤᱵᱤ ᱟᱡᱟᱨ ᱦᱩᱭ ᱨᱮᱱᱟᱜ ᱥᱚᱢᱵᱷᱚᱵᱚᱱᱟ ᱵᱮᱥᱤ ᱢᱮᱱᱟᱜᱼᱟ᱾ ᱢᱤᱫᱴᱟᱝ ᱴᱤᱵᱤ ᱨᱩᱜᱤ ᱥᱚᱨᱠᱟᱨᱤ ᱦᱟᱥᱯᱟᱛᱟᱞ ᱪᱟᱞᱟᱣ ᱞᱮᱱᱠᱷᱟᱱ ᱪᱮᱫ ᱪᱮᱫ ᱥᱩᱵᱤᱫᱷᱟ ᱧᱟᱢ ᱫᱟᱲᱮᱭᱟᱜᱼᱟᱭ? ᱵᱤᱱᱟᱹ ᱯᱩᱭᱥᱟᱹᱛᱮ ᱰᱟᱠᱛᱟᱨ ᱴᱷᱮᱱ ᱩᱫᱩᱜ ᱫᱟᱲᱮᱭᱟᱜᱼᱟᱭ, ᱫᱚᱨᱠᱟᱨ ᱠᱷᱟᱱ ᱦᱟᱥᱯᱟᱛᱟᱞ ᱨᱮ ᱵᱷᱚᱨᱛᱤ ᱨᱮᱱᱟᱜ ᱵᱮᱵᱚᱥᱛᱷᱟ ᱦᱚᱸ ᱦᱩᱭ ᱫᱟᱲᱮᱭᱟᱜᱼᱟ᱾ ᱚᱱᱟ ᱥᱟᱶᱛᱮ ᱴᱤᱵᱤ ᱨᱳᱜᱽ ᱰᱟᱭᱜᱱᱳᱥᱤᱥ ᱠᱷᱟᱹᱛᱤᱨ ᱡᱟᱦᱟᱸ ᱴᱮᱥᱴ ᱠᱚ ᱫᱚᱨᱠᱟᱨ, ᱚᱱᱟ ᱡᱷᱚᱛᱚ ᱴᱮᱥᱴ ᱜᱮ ᱦᱩᱭᱩᱜᱼᱟ, ᱡᱮᱢᱚᱱ ᱢᱟᱭᱟᱢ ᱯᱚᱨᱤᱠᱠᱷᱟ, ᱠᱷᱩᱜ ᱨᱮᱱᱟᱜ ᱴᱮᱥᱴ, ᱡᱮᱢᱚᱱ ᱥᱯᱩᱴᱟᱢ ᱯᱷᱚᱨ AFB R CBNAAT test, ᱱᱚᱣᱟ ᱠᱚ ᱦᱩᱭᱩᱜᱼᱟ᱾ ᱠᱚᱲᱟᱢ ᱨᱮᱱᱟᱜ ᱮᱠᱥᱨᱮ ᱦᱚᱸ ᱦᱩᱭᱩᱜᱼᱟ᱾ ᱱᱚᱣᱟ ᱵᱟᱫ ᱠᱟᱛᱮ ᱦᱚᱸ ᱡᱟᱦᱟᱸ ᱡᱟᱭᱜᱟ ᱨᱮ ᱴᱤᱵᱤ ᱦᱩᱭ ᱠᱟᱱᱟ, ᱚᱱᱟ ᱡᱟᱭᱜᱟ ᱨᱮᱱᱟᱜ FNAC, biopsy, ᱱᱚᱣᱟ ᱴᱮᱥᱴ ᱠᱚᱦᱚᱸ ᱠᱤᱱᱛᱩ ᱦᱟᱥᱯᱟᱛᱟᱞ ᱨᱮ ᱠᱚᱨᱟᱣ ᱜᱟᱱᱚᱜᱼᱟ᱾ ᱮᱪᱷᱟᱲᱟ GeneXpert test, pleural fluid culture and sensitivity test, ᱱᱚᱣᱟ ᱴᱮᱥᱴ ᱠᱚᱦᱚᱸ ᱠᱤᱱᱛᱩ ᱠᱚᱨᱟᱣ ᱜᱟᱱᱚᱜᱼᱟ᱾ ᱱᱤᱛᱚᱜ ᱫᱚ ᱥᱚᱨᱠᱟᱨ early diagnosis and prompt treatment ᱯᱚᱱᱛᱷᱟ ᱦᱟᱛᱟᱣ ᱟᱠᱟᱫᱟᱭ᱾ ᱢᱟᱱᱮ, ᱡᱚᱠᱷᱚᱱ ᱜᱮ ᱴᱤᱵᱤ ᱟᱡᱟᱨ ᱥᱟᱵᱚᱜᱼᱟ, ᱥᱚᱸᱜᱮ ᱥᱚᱸᱜᱮ ᱪᱤᱠᱤᱛᱥᱟ ᱥᱮ ᱴᱨᱤᱴᱢᱮᱱᱴ ᱮᱦᱚᱵ ᱦᱩᱭᱩᱜᱼᱟ᱾ ᱴᱤᱵᱤ ᱟᱡᱟᱨ ᱪᱤᱠᱤᱛᱥᱟ ᱥᱩᱵᱤᱫᱷᱟ ᱞᱟᱹᱜᱤᱫ ᱰᱟᱠᱛᱟᱨ ᱠᱚ ᱯᱮᱭᱟ ᱠᱚ ᱵᱷᱟᱜᱽ ᱟᱠᱟᱫᱼᱟ, ᱡᱮᱢᱚᱱ ᱯᱟᱞᱢᱳᱱᱟᱨᱤ ᱴᱤᱵᱤ, ᱢᱟᱱᱮ ᱯᱷᱩᱥᱯᱷᱩᱥ ᱨᱮᱱᱟᱜ ᱴᱤᱵᱤ, ᱮᱠᱥᱴᱨᱟ ᱯᱟᱞᱢᱳᱱᱟᱨᱤ ᱴᱤᱵᱤ, ᱢᱟᱱᱮ ᱯᱷᱩᱥᱯᱷᱩᱥ ᱵᱟᱦᱨᱮ ᱨᱮᱱᱟᱜ ᱴᱤᱵᱤ, ᱟᱨ ᱞᱮᱴᱮᱱᱴ ᱴᱤᱵᱤ᱾ ᱞᱮᱴᱮᱱᱴ ᱴᱤᱵᱤ ᱢᱟᱱᱮ ᱦᱩᱭᱩᱜ ᱠᱟᱱᱟ ᱡᱟᱦᱟᱸ ᱫᱚ ᱵᱮᱠᱴᱮᱨᱤᱭᱟ ᱦᱚᱲᱢᱚ ᱵᱷᱤᱛᱤᱨ ᱨᱮ ᱵᱚᱞᱚ ᱛᱟᱦᱮᱱᱟᱭ, ᱢᱮᱱᱠᱷᱟᱱ ᱩᱱᱤ ᱦᱚᱲᱟᱜ ᱠᱳᱱᱳ ᱥᱟᱭᱤᱱ ᱥᱤᱢᱴᱚᱢ ᱫᱚ ᱵᱟᱝ ᱧᱮᱞ ᱧᱟᱢᱚᱜᱼᱟ᱾ ᱢᱟᱱᱮ ᱵᱮᱠᱴᱮᱨᱤᱭᱟ ᱫᱚ ᱡᱟᱹᱯᱤᱫ ᱨᱮᱜᱮ ᱢᱮᱱᱟᱭᱟ, ᱠᱤᱱᱛᱩ ᱡᱚᱠᱷᱚᱱ ᱜᱮ ᱦᱚᱲᱢᱚ ᱨᱮᱱᱟᱜ ᱤᱢᱤᱭᱩᱱᱤᱴᱤ ᱥᱮ ᱡᱟᱸᱜᱮ ᱫᱟᱨᱟᱢ ᱠᱷᱚᱢᱚᱛᱟ ᱠᱚᱢᱚᱜᱼᱟ, ᱩᱱ ᱥᱚᱢᱚᱭ ᱜᱮ ᱠᱤᱱᱛᱩ ᱩᱱᱤ ᱱᱚᱣᱟ ᱴᱤᱵᱤ ᱨᱩᱜᱤ ᱪᱷᱩᱲᱭᱟᱹᱣᱟᱭ᱾ ᱴᱤᱵᱤ ᱨᱮᱱᱟᱜ ᱴᱨᱤᱴᱢᱮᱱᱴ ᱫᱚ ᱡᱷᱚᱛᱚ ᱥᱚᱨᱠᱟᱨᱤ ᱦᱟᱥᱯᱟᱛᱟᱞ ᱨᱮᱜᱮ ᱵᱤᱱᱟᱹ ᱯᱩᱭᱥᱟᱹ ᱛᱮ ᱧᱟᱢᱚᱜᱼᱟ᱾ ᱴᱤᱵᱤ ᱨᱮᱱᱟᱜ ᱴᱨᱤᱴᱢᱮᱱᱴ ᱫᱚ ᱢᱚᱴᱟᱢᱩᱴᱤ ᱯᱮᱭᱟ ᱵᱷᱟᱜᱽ ᱛᱮᱠᱚ ᱠᱚᱨᱟᱣ ᱟᱠᱟᱫᱼᱟ, ᱡᱮᱢᱚᱱ ᱠᱮᱴᱟᱜᱚᱨᱤ 1 ᱴᱤᱵᱤ, ᱠᱮᱴᱟᱜᱚᱨᱤ 2 ᱴᱤᱵᱤ ᱟᱨ MDR TB. Category 1 TB ᱨᱮ ᱧᱮᱞᱚᱜᱼᱟ ᱡᱮ ᱯᱚᱱᱭᱟ ᱨᱚᱠᱚᱢ ᱨᱟᱱ ᱱᱚᱣᱟ ᱨᱮ ᱮᱢ ᱦᱩᱭᱩᱜᱼᱟ, ᱡᱮᱢᱚᱱ ᱨᱤᱯᱷᱟᱢᱯᱤᱥᱤᱱ, ᱟᱭᱥᱳᱱᱟᱭᱡᱟᱭᱤᱰ, ᱯᱟᱭᱨᱟᱡᱤᱱᱟᱢᱟᱭᱤᱰ, ᱤᱛᱷᱟᱢᱵᱤᱭᱩᱴᱚᱞ, ᱱᱚᱣᱟ ᱨᱟᱱ ᱠᱚᱠᱚ ᱮᱢᱚᱜᱼᱟ᱾ ᱮᱪᱷᱟᱲᱟ ᱡᱟᱦᱟᱸ ᱠᱮᱴᱟᱜᱚᱨᱤ 2 ᱨᱮ ᱡᱟᱦᱟᱸ ᱴᱤᱵᱤ ᱢᱮᱱᱟᱜᱼᱟ, ᱚᱸᱰᱮ ᱫᱚ ᱡᱟᱦᱟᱸ ᱨᱟᱱ ᱠᱚ ᱠᱮᱴᱟᱜᱚᱨᱤ 1 ᱨᱮ ᱮᱢ ᱦᱩᱭ ᱟᱠᱟᱱᱟ, ᱚᱱᱟ ᱥᱟᱶᱛᱮ ᱦᱚᱸ ᱤᱧᱡᱮᱠᱥᱚᱱ ᱥᱴᱨᱮᱯᱴᱳᱢᱟᱭᱥᱤᱱ ᱨᱟᱱ ᱠᱚ ᱮᱢᱚᱜ ᱟᱠᱚ᱾ ᱚᱱᱟ ᱵᱟᱫ ᱛᱮ MDR TB, ᱢᱟᱱᱮ ᱡᱟᱦᱟᱸ ᱴᱤᱵᱤ ᱟᱡᱟᱨ ᱨᱮᱫᱚ ᱱᱚᱣᱟ ᱨᱟᱱ ᱠᱚᱫᱚ ᱮᱠᱫᱚᱢ ᱵᱟᱭ ᱠᱟᱹᱢᱤᱭᱟ, ᱚᱱᱟ ᱴᱤᱵᱤ ᱨᱮᱫᱚ ᱱᱮᱛᱟᱨ ᱫᱚ ᱱᱟᱣᱟ ᱱᱟᱣᱟ ᱨᱟᱱ ᱠᱚ ᱟᱵᱤᱥᱠᱟᱨ ᱟᱠᱟᱫᱟ᱾ ᱟᱨ ᱚᱱᱟ ᱵᱷᱤᱛᱤᱨ ᱨᱮ ᱧᱮᱞᱚᱜ ᱠᱟᱱᱟ ᱵᱮᱰᱟᱠᱩᱭᱞᱤᱱ, ᱯᱨᱤᱴᱳᱢᱟᱱᱟᱭᱤᱰ, ᱞᱤᱱᱮᱡᱳᱞᱤᱰ, ᱢᱚᱠᱥᱤᱯᱷᱞᱚᱠᱥᱟᱥᱤᱱ, ᱱᱚᱣᱟ ᱨᱟᱱ ᱠᱚ ᱢᱮᱱᱟᱜᱼᱟ᱾ ᱱᱚᱣᱟ ᱨᱟᱱ ᱠᱚ ᱮᱢᱚᱜ ᱟᱠᱚ ᱮᱵᱚᱝ ᱟᱹᱰᱤ MDR TB patient ᱜᱮ ᱵᱷᱟᱜᱤᱜ ᱠᱟᱱᱟ ᱠᱚ᱾ ᱴᱤᱵᱤ ᱨᱩᱜᱤ ᱠᱚ ᱞᱟᱹᱜᱤᱫ ᱱᱤᱠᱠᱷᱚᱭ ᱯᱳᱥᱚᱱ ᱡᱳᱡᱚᱱᱟ ᱢᱮᱱᱛᱮ ᱢᱤᱫᱴᱮᱱ ᱯᱨᱚᱠᱚᱞᱯᱚ ᱵᱷᱟᱨᱚᱛ ᱥᱚᱨᱠᱟᱨᱮ ᱪᱟᱹᱞᱩ ᱟᱠᱟᱫᱼᱟᱭ᱾ ᱚᱱᱟᱨᱮ ᱧᱮᱞᱚᱜ ᱠᱟᱱᱟ ᱡᱮ ᱡᱟᱦᱟᱸᱭ ᱨᱩᱜᱤ, ᱩᱱᱤ ᱫᱚ ᱯᱩᱥᱴᱤᱠᱚᱨ ᱡᱚᱢᱟᱜ ᱡᱚᱢ ᱞᱟᱹᱜᱤᱫ ᱛᱮ ᱯᱨᱚᱛᱤ ᱪᱟᱸᱫᱚ 500 ᱴᱟᱠᱟᱭ ᱥᱚᱨᱠᱟᱨ ᱠᱷᱚᱱᱮ ᱧᱟᱢᱟᱭ ᱟᱨ ᱚᱱᱟ ᱥᱟᱶᱛᱮ ᱯᱨᱚᱛᱤ ᱪᱟᱸᱫᱚ 1000 ᱴᱟᱠᱟ ᱠᱟᱛᱮ ᱦᱚᱸ ᱧᱟᱢᱟᱭ᱾ ᱱᱚᱣᱟ ᱴᱤᱵᱤ ᱟᱡᱟᱨ ᱫᱚ ᱪᱤᱠᱟᱹ ᱛᱮᱵᱚᱱ ᱴᱮᱠᱟᱣ ᱫᱟᱨᱟᱢᱟ? ᱪᱮᱫ ᱪᱮᱫ ᱯᱚᱱᱛᱷᱟ ᱦᱟᱛᱟᱣ ᱞᱮᱱᱠᱷᱟᱱ ᱴᱤᱵᱤ ᱟᱡᱟᱨ ᱠᱚ ᱠᱚᱢᱚᱜᱼᱟ? ᱚᱱᱟ ᱠᱚᱫᱚ ᱦᱩᱭᱩᱜ ᱠᱟᱱᱟ, ᱡᱚᱢ ᱧᱩ ᱵᱷᱟᱜᱮ ᱠᱟᱛᱮ ᱠᱚᱨᱟᱣ ᱦᱩᱭᱩᱜᱼᱟ, ᱢᱟᱱᱮ ᱯᱩᱥᱴᱤᱠᱚᱨ ᱰᱟᱭᱮᱴ ᱥᱮ ᱵᱷᱟᱹᱜᱤ ᱡᱚᱢᱟᱜ, ᱯᱷᱚᱞ ᱯᱟᱠᱚᱲ ᱠᱚ, ᱥᱚᱵᱩᱡ ᱟᱲᱟᱜ ᱠᱚ ᱡᱚᱢ ᱞᱮᱱᱠᱷᱟᱱ ᱦᱚᱲᱢᱚ ᱵᱷᱟᱹᱜᱤ ᱛᱟᱦᱮᱱᱟ᱾ ᱵᱟᱦᱨᱮ ᱨᱮᱱᱟᱜ ᱡᱚᱢᱟᱜ ᱠᱚ ᱵᱟᱝ ᱡᱚᱢ ᱞᱮᱱᱠᱷᱟᱱ ᱜᱮ ᱵᱷᱟᱹᱜᱤᱭᱟ᱾ ᱦᱟᱺᱰᱤ ᱯᱟᱹᱣᱨᱟᱹ, ᱯᱩᱸᱜᱤ ᱧᱩ, ᱱᱚᱣᱟ ᱠᱚ ᱵᱟᱹᱜᱤ ᱦᱩᱭᱩᱜᱼᱟ᱾ ᱥᱩᱜᱟᱨ ᱯᱨᱮᱥᱟᱨ ᱨᱟᱱ ᱴᱷᱤᱠ ᱢᱚᱛᱚ ᱡᱚᱢ ᱠᱟᱛᱮ ᱥᱩᱜᱟᱨ ᱯᱨᱮᱥᱟᱨ ᱠᱚᱱᱴᱨᱳᱞ ᱨᱮ ᱫᱚᱦᱚ ᱦᱩᱭᱩᱜᱼᱟ᱾ ᱚᱲᱟᱜ ᱨᱮ ᱫᱩᱣᱟᱹᱨ ᱡᱟᱱᱞᱟ ᱴᱷᱤᱠ ᱢᱚᱛᱚ ᱫᱚᱦᱚ ᱦᱩᱭᱩᱜᱼᱟ, ᱡᱟᱛᱮ ᱦᱟᱣᱟ ᱠᱚ ᱴᱷᱤᱠ ᱢᱚᱛᱚ ᱚᱰᱚᱠ ᱵᱚᱞᱚᱱᱚᱜ ᱢᱟ᱾ ᱢᱤᱫᱴᱟᱝ ᱦᱩᱰᱤᱧ ᱚᱲᱟᱜ ᱨᱮ ᱵᱮᱥᱤ ᱦᱚᱲ ᱠᱚ ᱟᱞᱚ ᱠᱚ ᱛᱟᱦᱮᱱ ᱢᱟ᱾ ᱟᱨ ᱴᱤᱵᱤ ᱨᱩᱜᱤ ᱡᱚᱠᱷᱚᱱ ᱠᱷᱩᱜ ᱟᱹᱪᱷᱤᱢᱟᱭ, ᱩᱱ ᱥᱚᱢᱚᱭ ᱨᱩᱢᱟᱞ ᱵᱟᱝᱠᱷᱟᱱ ᱜᱟᱢᱪᱷᱟ ᱛᱮ ᱢᱚᱪᱟ ᱵᱮᱫ ᱠᱟᱛᱮ ᱠᱷᱩᱜ ᱟᱹᱪᱷᱤᱢ ᱢᱟᱭ᱾ ᱢᱚᱪᱟ ᱨᱮ ᱢᱟᱥᱠ ᱦᱚᱨᱚᱜ ᱞᱮᱱᱠᱷᱟᱱ ᱦᱚᱸ ᱵᱷᱟᱹᱜᱤ ᱜᱮᱭᱟ᱾ ᱜᱤᱫᱽᱨᱟᱹ ᱥᱚᱢᱚᱭ ᱡᱷᱚᱛᱚ ᱦᱚᱲ ᱜᱮ BCG vaccination ᱠᱚ ᱦᱟᱛᱟᱣ ᱢᱟ᱾ ᱵᱷᱟᱨᱚᱛ ᱥᱚᱨᱠᱟᱨ ᱜᱳᱞ ᱦᱩᱭᱩᱜ ᱠᱟᱱᱟ 2025 ᱥᱟᱞ ᱵᱷᱤᱛᱤᱨ ᱨᱮ ᱴᱤᱵᱤ ᱨᱩᱣᱟᱹ ᱠᱚ ᱪᱟᱵᱟᱭᱟ᱾ ᱴᱤᱵᱤ ᱨᱮᱱᱟᱜ ᱡᱟᱦᱟᱸ ᱤᱱᱥᱤᱰᱮᱱᱥ ᱨᱮᱴ, ᱚᱱᱟ ᱫᱚ 80% ᱠᱚ ᱠᱚᱢᱟ᱾ ᱟᱨ ᱴᱤᱵᱤ ᱛᱮ ᱡᱟᱦᱟᱸ ᱦᱚᱲ ᱠᱚ ᱜᱩᱡᱩᱜ ᱠᱟᱱᱟ ᱠᱚ ᱯᱨᱚᱛᱤ ᱵᱚᱪᱷᱚᱨ, ᱚᱱᱟ ᱯᱨᱟᱭ 90% ᱠᱚ ᱠᱚᱢᱟ᱾ ᱟᱨ ᱴᱤᱵᱤ ᱨᱩᱣᱟᱹ ᱞᱟᱹᱜᱤᱫ ᱡᱟᱦᱟᱸ ᱠᱷᱚᱨᱪᱟ ᱠᱚᱦᱚᱸ, ᱚᱱᱟ ᱠᱚᱦᱚᱸ ᱠᱚᱢᱟᱭ᱾ ᱡᱷᱚᱛᱚ ᱠᱷᱚᱱ ᱢᱩᱪᱟᱹᱫ ᱨᱮ ᱱᱚᱣᱟ ᱜᱤᱧ ᱞᱟᱹᱭᱟ, ᱡᱚᱠᱷᱚᱱ ᱜᱮ ᱨᱩᱜᱤ ᱠᱚ ᱯᱮ ᱧᱟᱢ ᱠᱚᱣᱟ, ᱚᱠᱟ ᱥᱮᱫ ᱦᱚᱸ ᱵᱟᱝ ᱤᱫᱤ ᱠᱟᱛᱮ ᱥᱚᱨᱠᱟᱨᱤ ᱦᱟᱥᱯᱟᱛᱟᱞ ᱨᱮ ᱤᱫᱤ ᱠᱚᱯᱮ ᱟᱨ ᱴᱷᱤᱠ ᱢᱚᱛᱚ ᱨᱟᱱ ᱡᱚᱢ ᱞᱮᱠᱷᱟᱱ ᱜᱮ ᱨᱩᱜᱤ ᱠᱚᱫᱚ ᱡᱷᱚᱛᱚ ᱠᱚ ᱵᱮᱥ ᱜᱚᱫᱚᱜᱼᱟ᱾ ᱴᱤᱵᱤ ᱟᱡᱟᱨ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱟᱠᱛᱟᱨ ᱥᱳᱢᱱᱟᱛᱷ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱳᱦᱚᱱ ᱪᱚᱸᱫᱽᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱥᱮᱪᱮᱛᱟᱱ ᱛᱤᱨᱞᱟᱹ ᱠᱚᱣᱟᱜ ᱥᱟᱶᱛᱟ ᱪᱮᱛᱟᱱ ᱟᱸᱜᱤᱵᱷᱟᱨ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱠᱟᱯᱩᱨᱢᱩᱱᱤ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱪᱮᱛᱟᱱ ᱠᱩᱞᱦᱤ ᱨᱮ ᱛᱤᱨᱭᱳ ᱥᱟᱰᱮ, ᱞᱟᱛᱟᱨ ᱠᱩᱞᱦᱤ ᱨᱮ ᱵᱟᱱᱟᱢ ᱥᱟᱰᱮ, ᱯᱮᱨᱮᱡ ᱴᱷᱤᱞᱤ ᱨᱮ ᱨᱚᱨᱚᱛᱤ ᱛᱟᱲᱟᱢ ᱡᱷᱟᱯᱟᱛᱮ ᱧᱮᱞᱚᱴᱟ᱾ ᱯᱮᱨᱮᱡ ᱴᱷᱤᱞᱤ ᱨᱮ ᱨᱚᱨᱚᱛᱤ ᱛᱟᱲᱟᱢ ᱡᱷᱟᱯᱟᱛᱮ ᱧᱮᱞᱚᱴᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾